ᱵᱟᱠᱷᱨᱟ ᱛᱤᱱᱟᱹᱜ ᱳᱭᱛᱤᱦᱟᱥᱤᱠ ᱠᱟᱱᱟ ᱢᱮᱱᱛᱮ᱾ ᱟᱫᱚ ᱜᱚᱢᱠᱮ, ᱱᱮᱦᱚᱨᱮᱫ ᱵᱮᱱᱟᱞᱤᱧ ᱫᱤᱥᱚᱢ ᱦᱚᱲ ᱠᱚ, ᱟᱹᱵᱤᱱ ᱦᱩᱱᱟᱹᱝ ᱛᱮᱦᱮᱧᱟᱜ ᱳᱭᱛᱤᱦᱟᱥᱤᱠ ᱫᱤᱱ ᱤᱫᱤ ᱠᱟᱛᱮ ᱟᱹᱵᱤᱱᱟᱜ ᱠᱟᱛᱷᱟ ᱵᱤᱱ ᱫᱚᱦᱚ ᱟᱠᱟᱫᱟ᱾ ᱟᱹᱞᱤᱧᱟᱜ ᱧᱩᱛᱩᱢ ᱦᱩᱭᱩᱜ ᱠᱟᱱᱟ ᱱᱚᱵᱚᱪᱚᱨᱚᱱ ᱢᱟᱹᱡᱷᱤ, ᱵᱤᱫᱷᱟᱭᱚᱠ ᱨᱟᱭᱨᱚᱝᱯᱩᱨ ᱱᱤᱨᱵᱟᱪᱚᱱ ᱢᱚᱱᱰᱚᱞᱤ᱾ ᱟᱫᱚ ᱛᱮᱦᱮᱧᱟᱜ ᱫᱤᱱ ᱫᱚ ᱟᱹᱰᱤ ᱩᱱᱩᱭᱦᱟᱹᱨᱟᱜ ᱫᱤᱱ ᱠᱟᱱᱟ ᱱᱚᱣᱟ ᱠᱷᱮᱨᱣᱟᱲ ᱡᱟᱹᱛᱤ ᱨᱮᱱᱟᱜ᱾ ᱛᱮᱦᱮᱧᱟᱜ ᱫᱤᱱ ᱯᱷᱮᱵᱽᱨᱩᱣᱟᱨᱤ 6 ᱛᱟᱹᱨᱤᱠᱷ 1949, ᱱᱟᱦᱟᱜ ᱡᱟᱦᱟᱸ ᱱᱚᱰᱮ ᱢᱤᱫᱴᱟᱝ ᱜᱷᱚᱴᱚᱱ ᱦᱩᱭ ᱞᱮᱱᱟ, ᱟᱹᱰᱤ ᱫᱩᱠ ᱨᱮᱱᱟᱜ ᱜᱷᱚᱴᱚᱱ ᱦᱩᱭ ᱞᱮᱱᱟ᱾ ᱟᱵᱚ ᱱᱚᱰᱮ ᱡᱮᱛᱮ ᱵᱮᱲᱮ ᱯᱷᱩᱨᱜᱟᱹᱞ ᱮᱱᱟ, ᱟᱵᱚᱣᱟᱜ ᱢᱚᱭᱩᱨᱵᱷᱚᱸᱡᱽ ᱫᱚ ᱱᱚᱝᱠᱟ ᱜᱮ ᱟᱞᱟᱜᱽ ᱜᱮ ᱛᱟᱦᱮᱸ ᱠᱟᱱᱟ, ᱢᱤᱫᱴᱟᱝ ᱥᱴᱮᱴ ᱛᱟᱦᱮᱸ ᱠᱟᱱᱟ, ᱢᱚᱦᱟᱨᱟᱡᱟ ᱥᱟᱥᱚᱱ ᱛᱟᱦᱮᱸ ᱠᱟᱱᱟ᱾ ᱚᱱᱟ ᱥᱟᱥᱚᱱ ᱯᱚᱨᱮ ᱱᱚᱰᱮ ᱫᱚ ᱯᱨᱚᱡᱟ ᱠᱚ ᱥᱟᱥᱚᱱ ᱵᱷᱟᱨᱮ ᱮᱢᱟᱫ ᱠᱚ ᱛᱟᱦᱮᱸᱫ ᱢᱚᱦᱟᱨᱟᱡᱟ᱾ ᱚᱱᱟ ᱯᱚᱨᱮ ᱟᱵᱚ 1948 ᱚᱠᱴᱳᱵᱚᱨ 17 ᱛᱟᱹᱨᱤᱠᱷ ᱦᱤᱞᱳᱜ ᱱᱚᱣᱟ ᱥᱮᱯᱟᱨᱮᱴ ᱢᱚᱭᱩᱨᱵᱷᱚᱸᱡᱽ ᱢᱟᱨᱡᱟᱨ ᱞᱟᱹᱜᱤᱫ ᱛᱮ ᱠᱮᱱᱫᱨᱚ ᱛᱮ ᱚᱱᱟ ᱮᱜᱽᱨᱤᱢᱮᱱᱴ ᱵᱷᱮᱡᱟᱭᱮᱱᱟ᱾ ᱛᱚ ᱮᱜᱽᱨᱤᱢᱮᱱᱴ ᱫᱚ ᱥᱮᱱᱴᱨᱟᱞ ᱜᱚᱵᱷᱢᱮᱱᱴ ᱧᱮᱞ ᱠᱟᱛᱮ ᱳᱰᱤᱥᱟ ᱜᱚᱵᱷᱢᱮᱱᱴ ᱛᱮ ᱯᱷᱮᱨᱟᱣ ᱨᱩᱣᱟᱹᱲ ᱠᱟᱫᱟ ᱡᱮ ᱟᱯᱮ ᱳᱰᱤᱥᱟ ᱜᱚᱵᱷᱢᱮᱱᱴ ᱚᱱᱟ ᱫᱚᱭ ᱵᱤᱪᱟᱹᱨᱟ, ᱚᱠᱟᱨᱮ ᱢᱮᱥᱟᱜᱼᱟ ᱵᱟᱭ ᱢᱮᱥᱟᱜᱼᱟ ᱚᱱᱟ ᱫᱚ ᱳᱰᱤᱥᱟ ᱥᱚᱨᱠᱟᱨᱮ ᱵᱤᱪᱟᱹᱨᱟ᱾ ᱟᱫᱚ ᱚᱱᱟ ᱵᱤᱪᱟᱹᱨ ᱤᱫᱤ ᱠᱟᱛᱮ ᱜᱮ 1949 ᱡᱟᱱᱩᱣᱟᱨᱤ 1 ᱛᱟᱹᱨᱤᱠᱷ ᱦᱤᱞᱳᱜ ᱳᱰᱤᱥᱟ ᱥᱟᱞᱟᱜ ᱢᱚᱭᱩᱨᱵᱷᱚᱸᱡᱽ ᱫᱚ ᱢᱮᱥᱟᱭᱮᱱᱟ᱾ ᱟᱫᱚ ᱱᱚᱣᱟ ᱜᱮ ᱟᱵᱚᱣᱟᱜ ᱥᱚᱝᱥᱠᱨᱩᱛᱤ, ᱟᱵᱚᱣᱟᱜ ᱯᱚᱨᱚᱢᱯᱚᱨᱟ, ᱟᱵᱚᱣᱟᱜ ᱫᱷᱚᱨᱚᱢ ᱠᱚᱨᱚᱢ, ᱟᱵᱚᱣᱟᱜ ᱞᱟᱭᱼᱞᱟᱠᱪᱟᱨ ᱚᱠᱟ ᱥᱴᱮᱴ ᱥᱟᱞᱟᱜ ᱟᱵᱚᱣᱟᱜ ᱴᱷᱤᱠ ᱡᱚᱯᱲᱟᱣ ᱢᱮᱱᱟᱜᱼᱟ᱾ ᱟᱫᱚ ᱩᱱ ᱡᱚᱦᱚᱜ ᱟᱵᱚᱨᱮᱱ ᱜᱚᱢᱠᱮ ᱠᱚᱦᱚᱸ ᱠᱚ ᱪᱤᱱᱛᱟᱹ ᱞᱮᱫᱟ, ᱡᱩᱫᱤ ᱱᱚᱣᱟ ᱵᱤᱦᱟᱨ ᱨᱮ ᱟᱵᱚᱣᱟᱜ ᱵᱷᱚᱸᱡᱽ ᱫᱚ ᱢᱮᱥᱟᱜᱼᱟ, ᱮᱱᱠᱷᱟᱱ ᱟᱵᱚᱣᱟᱜ ᱡᱚᱛᱚ ᱥᱟᱝᱥᱠᱨᱤᱛᱤᱠ ᱯᱚᱨᱚᱢᱯᱚᱨᱟ, ᱮᱱᱮᱡ ᱥᱮᱨᱮᱧ ᱡᱚᱛᱚᱣᱟᱜ ᱟᱵᱚᱣᱟᱜ ᱵᱟᱧᱪᱟᱣ ᱟᱨ ᱵᱤᱠᱟᱥ ᱦᱩᱭᱩᱜᱼᱟ, ᱱᱚᱝᱠᱟᱱᱟᱜ ᱪᱤᱱᱛᱟᱹᱭᱮᱫ ᱛᱟᱦᱮᱸᱫ ᱠᱚ ᱩᱱᱠᱩ᱾ ᱡᱮᱛᱮ ᱵᱮᱲᱮ ᱵᱟᱝ ᱢᱮᱥᱟ ᱞᱮᱱᱟ᱾ ᱟᱫᱚ ᱩᱱ ᱡᱚᱠᱷᱚᱱ ᱢᱤᱴᱤᱝ ᱢᱤᱪᱷᱤᱞ ᱦᱩᱭᱩᱜ ᱠᱟᱱ ᱛᱟᱦᱮᱸᱫ, ᱟᱫᱚ ᱟᱹᱰᱤ ᱮᱴᱠᱮᱴᱚᱬᱮ ᱦᱩᱭᱩᱜ ᱠᱟᱱ ᱛᱟᱦᱮᱸᱫ, ᱟᱹᱰᱤ ᱜᱩᱯᱩᱛ ᱛᱮᱠᱚ ᱢᱤᱴᱤᱝ ᱮᱫ ᱛᱟᱦᱮᱸᱫ᱾ ᱡᱚᱛᱚ ᱢᱤᱴᱤᱝ ᱠᱷᱚᱱ ᱜᱮ ᱢᱤᱫ ᱫᱷᱟᱣ ᱫᱚ ᱟᱫᱚ ᱟᱵᱚᱭᱤᱡ ᱢᱟᱨᱟᱝ ᱜᱚᱢᱠᱮ, ᱡᱟᱦᱟᱸ ᱱᱚᱰᱮ ᱯᱨᱚᱛᱷᱚᱢ ᱟᱵᱚ ᱢᱚᱱᱛᱨᱤ ᱠᱟᱱᱟ ᱠᱤᱱ, ᱟᱹᱫᱤᱵᱟᱹᱥᱤ ᱢᱚᱱᱛᱨᱤ, ᱠᱮᱵᱤᱱᱮᱴ ᱢᱚᱱᱛᱨᱤ ᱥᱩᱱᱟᱨᱟᱢ ᱥᱚᱨᱮᱱ ᱛᱤᱠᱤᱱ ᱩᱱ ᱡᱚᱠᱷᱟ ᱫᱚ ᱡᱮᱞ ᱨᱮᱠᱤᱱ ᱛᱟᱦᱮᱸ ᱠᱟᱱᱟ᱾ ᱚᱱᱟ ᱯᱚᱨᱮ ᱯᱚᱨᱮ ᱜᱮ ᱱᱚᱰᱮ ᱢᱤᱴᱤᱝ ᱦᱩᱭᱩᱜ ᱠᱟᱱ ᱛᱟᱦᱮᱸᱫ, ᱴᱷᱤᱠ ᱛᱮᱦᱮᱧᱟᱜ ᱫᱤᱱ ᱨᱮ᱾ ᱟᱵᱚ ᱱᱚᱣᱟ ᱢᱟ ᱢᱮᱥᱟᱭᱮᱱᱟ ᱢᱮᱥᱟ ᱢᱟ, ᱛᱚᱵᱮ ᱮᱱᱠᱷᱟᱱ ᱟᱵᱚᱨᱮᱱ ᱜᱚᱢᱠᱮ ᱠᱚ ᱡᱟᱦᱟᱸ ᱱᱚᱣᱟ ᱠᱷᱟᱹᱛᱤᱨ ᱤᱫᱤ ᱠᱟᱛᱮ ᱠᱚ ᱡᱮᱞ ᱟᱠᱟᱱᱟ, ᱩᱱᱠᱩ ᱚᱠᱟ ᱞᱮᱠᱟ ᱛᱮᱵᱚ ᱚᱰᱚᱠ ᱠᱚᱣᱟ, ᱚᱠᱟ ᱞᱮᱠᱟ ᱛᱮᱵᱚ ᱵᱮᱞ ᱠᱚᱣᱟ, ᱚᱱᱟ ᱨᱮᱱᱟᱜ ᱢᱤᱴᱤᱝ ᱜᱮ ᱱᱚᱰᱮ ᱫᱚ ᱛᱟᱦᱮᱸ ᱠᱟᱱᱟ᱾ ᱟᱫᱚ ᱚᱱᱟ ᱢᱤᱴᱤᱝ ᱜᱮ ᱥᱚᱨᱠᱟᱨ ᱵᱟᱝ ᱵᱩᱡᱽ ᱠᱟᱛᱮ, ᱪᱮᱫ ᱦᱚᱸ ᱵᱟᱝ ᱵᱩᱡᱷᱟᱹᱣ ᱠᱟᱛᱮ, ᱱᱩᱠᱩ ᱪᱮᱫ ᱩᱫᱽᱫᱮᱥᱥᱚ ᱤᱫᱤ ᱠᱟᱛᱮ ᱱᱚᱰᱮ ᱠᱚ ᱡᱟᱨᱣᱟ ᱟᱠᱟᱱᱟ ᱦᱟᱡᱟᱨ ᱦᱟᱡᱟᱨ ᱦᱚᱲ, ᱚᱱᱟ ᱠᱚ ᱵᱟᱝ ᱵᱤᱪᱟᱹᱨ ᱤᱫᱤ ᱠᱟᱛᱮ ᱡᱟᱦᱟᱸ SDO ᱱᱚᱰᱮ ᱛᱟᱦᱮᱸ ᱠᱟᱱᱟᱭ ᱚᱢᱚᱨ ᱥᱤᱝ, ᱚᱢᱚᱨ ᱥᱤᱝᱟᱜ ᱱᱤᱨᱫᱮᱥ ᱛᱮ ᱛᱮᱦᱮᱧ ᱯᱨᱚᱥᱟᱥᱚᱱ ᱠᱚ, ᱯᱩᱞᱤᱥ ᱠᱚ ᱱᱤᱨᱫᱮᱥ ᱮ ᱮᱢᱟᱫ ᱠᱚᱣᱟ ᱡᱮ ᱱᱩᱠᱩ ᱟᱹᱫᱤᱵᱟᱹᱥᱤ ᱡᱟᱦᱟᱸ ᱠᱚ ᱢᱤᱲᱤᱭᱮᱜᱼᱟ, ᱱᱩᱠᱩ ᱫᱚ ᱪᱷᱤᱱ ᱵᱷᱤᱱ ᱯᱮ, ᱡᱟᱦᱟᱸ ᱞᱮᱠᱟ ᱯᱨᱚᱥᱮᱥ ᱛᱮᱜᱮ, ᱪᱟᱦᱮ ᱜᱩᱞᱤ ᱛᱮ ᱟᱨ ᱪᱟᱦᱮ ᱵᱟᱱᱫᱩᱠ ᱛᱮ, ᱱᱩᱠᱩᱣᱟᱜ ᱫᱚ ᱵᱷᱩᱸᱰᱩᱨ ᱯᱮ, ᱱᱚᱣᱟ ᱢᱤᱴᱤᱝ ᱫᱚ ᱟᱞᱚ ᱦᱩᱭᱩᱜ ᱢᱟ, ᱠᱮᱱᱥᱮᱞ ᱪᱟᱵᱟ᱾ ᱚᱱᱟ ᱤᱫᱤ ᱠᱟᱛᱮ ᱱᱚᱰᱮ ᱯᱷᱟᱭᱟᱨ ᱦᱩᱭᱮᱱᱟ᱾ ᱟᱵᱚᱨᱤᱱ ᱟᱹᱰᱤᱜᱟᱱ ᱠᱷᱮᱨᱣᱟᱲ ᱨᱤᱱ ᱡᱟᱹᱛ ᱨᱤᱱ ᱦᱚᱲ ᱛᱮᱦᱮᱧ ᱡᱤᱵᱚᱱ ᱠᱚ ᱮᱢ ᱠᱮᱫᱟ᱾ ᱟᱵᱚᱣᱟᱜ ᱚᱱᱟ ᱡᱟᱹᱛᱤ ᱠᱷᱟᱹᱛᱤᱨ ᱛᱮ, ᱟᱵᱚᱣᱟᱜ ᱫᱤᱥᱚᱢ ᱠᱷᱟᱹᱛᱤᱨ ᱛᱮ, ᱟᱵᱚᱣᱟᱜ ᱥᱟᱝᱥᱠᱨᱤᱛᱤᱠ ᱯᱚᱨᱚᱢᱯᱚᱨᱟ ᱵᱟᱧᱪᱟᱣ ᱠᱷᱟᱹᱛᱤᱨ ᱛᱮᱜᱮ ᱚᱠᱟ ᱞᱮᱠᱟᱛᱮ ᱚᱫᱷᱤᱠᱟᱨ ᱵᱚ ᱧᱟᱢᱟ, ᱚᱱᱟ ᱠᱷᱟᱹᱛᱤᱨ ᱛᱮ ᱢᱤᱴᱤᱝ ᱛᱟᱦᱮᱸ ᱠᱟᱱᱟ᱾ ᱛᱚ ᱡᱮ ᱯᱨᱚᱠᱟᱨ ᱵᱷᱟᱵᱽᱨᱮ ᱛᱮᱦᱮᱧ ᱯᱨᱚᱥᱟᱥᱚᱱ ᱟᱵᱚ ᱪᱮᱛᱟᱱ ᱨᱮ ᱱᱟᱦᱟᱪᱟᱨ ᱡᱩᱞᱩᱢᱮ ᱪᱟᱹᱞᱩ ᱠᱮᱜᱼᱟ, ᱚᱱᱟ ᱤᱫᱤ ᱠᱟᱛᱮ ᱟᱹᱞᱤᱧ ᱯᱟᱦᱴᱟ ᱠᱷᱚᱱ ᱚᱱᱟ ᱢᱟᱞᱤᱧ ᱱᱤᱱᱫᱟᱭᱮᱜᱼᱟ, ᱟᱹᱰᱤᱜᱟᱱ ᱞᱤᱧ ᱱᱤᱱᱫᱟᱭᱮᱜᱼᱟ᱾ ᱛᱚᱵᱮ ᱥᱮᱠᱮᱱᱰ ᱨᱮ ᱱᱚᱣᱟ ᱦᱚᱸᱞᱤᱧ ᱢᱮᱱ ᱦᱚᱴᱚ ᱠᱟᱜ ᱠᱟᱱᱟ ᱡᱮ ᱱᱩᱱ ᱢᱟᱨᱟᱝ ᱳᱭᱛᱤᱦᱟᱥᱤᱠ ᱜᱷᱚᱴᱚᱱᱟ ᱡᱟᱦᱟᱸ ᱜᱷᱚᱴᱚᱱ ᱦᱩᱭᱱᱟ, ᱟᱵᱚᱣᱟᱜ ᱵᱷᱟᱨᱚᱛ ᱤᱛᱤᱦᱟᱥ ᱨᱮ ᱴᱷᱟᱶ ᱮ ᱧᱟᱢ ᱢᱟ, ᱳᱰᱤᱥᱟ ᱤᱛᱤᱦᱟᱥ ᱨᱮ ᱴᱷᱟᱶ ᱮ ᱧᱟᱢ ᱢᱟ᱾ ᱟᱹᱰᱤ ᱢᱟᱱᱮ ᱤᱢᱯᱚᱨᱴᱮᱱᱴ ᱠᱟᱛᱷᱟ ᱵᱤᱱ ᱠᱩᱞᱤ ᱠᱤᱫᱤᱧᱟ, ᱞᱟᱹᱠᱛᱤᱭᱟᱱᱟᱜ ᱠᱟᱛᱷᱟ ᱵᱤᱱ ᱠᱩᱞᱤ ᱟᱠᱟᱫᱤᱧᱟ᱾ ᱢᱮᱱᱠᱷᱟᱱ ᱛᱮᱦᱮᱧ ᱫᱩᱱᱤᱭᱟᱹ ᱨᱮᱵᱚ ᱧᱮᱞᱟ, ᱵᱤᱱᱟᱹ ᱛᱮᱦᱮᱧ ᱥᱚᱝᱜᱷᱚᱨᱥᱚ ᱠᱟᱛᱮ ᱚᱠᱟ ᱨᱮᱱᱟᱜ ᱦᱚᱸ ᱯᱚᱨᱤᱵᱚᱨᱛᱚᱱ ᱵᱟᱝ ᱦᱩᱭ ᱟᱠᱟᱱᱟ᱾ ᱪᱟᱦᱮ ᱛᱮᱦᱮᱧ ᱥᱴᱮᱴ ᱨᱮᱱᱟᱜ ᱠᱟᱛᱷᱟ ᱵᱚ ᱢᱮᱱᱟ, ᱡᱷᱟᱲᱠᱷᱚᱸᱰ ᱨᱮᱱᱟᱜ ᱠᱟᱛᱷᱟ ᱵᱚ ᱢᱮᱱᱟ, ᱪᱷᱚᱛᱤᱥᱜᱚᱲ ᱨᱮᱱᱟᱜ ᱠᱟᱛᱷᱟ ᱵᱚ ᱢᱮᱱᱟ, ᱜᱳᱨᱠᱷᱟᱞᱮᱱᱰ ᱨᱮᱱᱟᱜ ᱠᱟᱛᱷᱟ ᱦᱚᱸᱵᱚ ᱨᱟᱠᱟᱵᱟ, ᱠᱤᱱᱛᱩ ᱵᱤᱱᱟᱹ ᱟᱱᱫᱳᱞᱚᱱ ᱛᱮᱫᱚ ᱚᱱᱟ ᱥᱴᱮᱴ ᱫᱚ ᱟᱵᱚ ᱵᱟᱠᱚ ᱮᱢᱟ ᱟᱠᱟᱫ ᱵᱚᱱᱟ᱾ ᱚᱱᱟ ᱞᱟᱹᱜᱤᱫ ᱛᱮ ᱡᱩᱫᱤ ᱛᱮᱦᱮᱧ ᱞᱟᱹᱠᱛᱤ ᱦᱩᱭᱩᱜᱼᱟ, ᱟᱵᱚ ᱠᱷᱮᱨᱣᱟᱲ ᱵᱚᱝᱥᱚ ᱡᱩᱢᱤᱫ ᱛᱮ ᱦᱩᱭᱩᱜᱼᱟ, ᱟᱵᱚᱣᱟᱜ ᱛᱮᱦᱮᱧ ᱱᱚᱣᱟ ᱢᱟᱱᱟᱣ ᱞᱟᱹᱜᱤᱫ ᱛᱮ ᱵᱷᱟᱨᱚᱛ ᱥᱚᱨᱠᱟᱨ ᱵᱚ ᱵᱟᱫᱽᱫᱷᱚᱭᱟ, ᱚᱱᱟ ᱞᱟᱹᱜᱤᱫ ᱛᱮ ᱟᱱᱫᱳᱞᱚᱱ ᱫᱚᱨᱠᱟᱨ᱾ ᱚᱱᱟ ᱞᱟᱹᱜᱤᱫ ᱛᱮ ᱠᱮᱵᱚᱞ MLA ᱟᱜ ᱫᱟᱲᱮ ᱤᱫᱤ ᱠᱟᱛᱮ ᱫᱚ ᱦᱚᱭᱛᱳ ᱵᱟᱝ ᱦᱩᱭ ᱫᱟᱲᱮᱭᱟᱜᱼᱟ᱾ ᱱᱩᱭ ᱫᱚ ᱠᱷᱟᱹᱞᱤ ᱠᱟᱞᱠᱟᱞᱟᱣᱟᱭ, ᱮᱥᱮᱢᱵᱞᱤ ᱨᱮ ᱠᱟᱞᱠᱟᱞᱟᱣᱟᱭ, ᱢᱮᱱᱠᱷᱟᱱ ᱩᱱᱤ ᱠᱚ ᱵᱟᱫᱽᱫᱷᱚ ᱦᱚᱪᱚ ᱞᱟᱹᱜᱤᱫ ᱛᱮ ᱳᱰᱤᱥᱟ ᱥᱚᱨᱠᱟᱨ, ᱵᱷᱟᱨᱚᱛ ᱥᱚᱨᱠᱟᱨ ᱵᱟᱫᱽᱫᱷᱚ ᱞᱟᱹᱜᱤᱫ ᱛᱮᱜᱮ ᱡᱚᱛᱚ ᱦᱚᱲᱟᱜ ᱢᱮᱥᱟ ᱠᱟᱛᱮ ᱢᱤᱫᱴᱟᱝ ᱟᱱᱫᱳᱞᱚᱱ ᱛᱤᱸᱜᱩ ᱫᱚᱨᱠᱟᱨᱚᱜᱼᱟ᱾ ᱮᱱ ᱮᱱᱟᱝ ᱢᱤᱫᱴᱟᱝ ᱪᱮᱧᱡᱽ ᱦᱩᱭᱩᱜᱼᱟ, ᱮᱱ ᱮᱱᱟᱝ ᱢᱤᱫᱴᱟᱝ ᱯᱚᱨᱤᱵᱚᱨᱛᱚᱱ ᱦᱩᱭᱩᱜᱼᱟ, ᱡᱟᱦᱟᱸ ᱞᱮᱠᱟ ᱵᱤᱨᱥᱟ ᱢᱩᱱᱰᱟ ᱴᱷᱟᱶ ᱛᱮᱦᱮᱧ ᱯᱟᱨᱞᱟᱢᱮᱱᱴ ᱨᱮ ᱧᱟᱢ ᱟᱠᱟᱱᱟ᱾ ᱚᱱᱟ ᱞᱟᱹᱜᱤᱫ ᱫᱚ ᱥᱚᱝᱜᱷᱚᱨᱥᱚ ᱫᱚᱨᱠᱟᱨ᱾ ᱟᱨ ᱦᱚᱸ, ᱦᱟᱱᱟ NRC ᱠᱟᱛᱷᱟ ᱠᱟᱱᱟ᱾ ᱟᱹᱰᱤ ᱟᱹᱰᱤ ᱥᱟᱨᱦᱟᱣ, ᱥᱟᱨᱦᱟᱣ ᱵᱚᱱ ᱪᱟᱞᱟᱭᱟ᱾ ᱚᱱᱟ ᱨᱮᱱᱟᱝ ᱠᱟᱨᱚᱱ, ᱫᱤᱥ ᱟᱨ ᱦᱩᱫᱤᱥ, ᱛᱮᱦᱮᱧ CAA ᱪᱮᱫᱟᱜ ᱵᱚ ᱛᱮᱦᱮᱧ ᱵᱚ ᱥᱟᱯᱳᱨᱴᱟ, ᱚᱱᱟ ᱨᱮᱱᱟᱜ ᱠᱷᱟᱴᱚ ᱢᱟᱪᱷᱟ ᱛᱮᱞᱤᱧ ᱞᱟᱹᱭ ᱟᱵᱚᱱ ᱠᱟᱱᱟ ᱥᱟᱱᱟᱢ ᱜᱮ, ᱡᱮ ᱱᱟᱜᱚᱨᱤᱠ ᱥᱚᱝᱥᱳᱫᱷᱚᱱ ᱟᱭᱤᱱ ᱪᱮᱫᱟᱜ ᱦᱮᱡ ᱮᱱᱟ? ᱯᱷᱩᱨᱜᱟᱹᱞ ᱮᱱᱟ ᱡᱮᱛᱮᱵᱮᱲᱮ ᱫᱤᱥᱚᱢ, ᱫᱤᱥᱚᱢ ᱟᱵᱚᱣᱟᱜ ᱥᱟᱫᱷᱤᱱ ᱮᱱ ᱯᱚᱨᱮ ᱟᱵᱚᱣᱟᱜ ᱫᱤᱥᱚᱢ ᱦᱚᱸ ᱵᱷᱟᱨᱚᱛ ᱫᱤᱥᱚᱢ ᱵᱟᱨ ᱵᱷᱟᱜᱽ ᱮᱱᱟ, ᱡᱟᱦᱟᱸ ᱡᱮ ᱢᱤᱫᱴᱟᱝ ᱛᱟᱦᱮᱸ ᱠᱟᱱᱟ, ᱯᱟᱠᱤᱥᱛᱟᱱ ᱦᱚᱸ ᱛᱟᱦᱮᱸ ᱠᱟᱱᱟ ᱵᱷᱟᱨᱚᱛ ᱨᱮ᱾ ᱡᱮᱛᱮᱵᱮᱲᱮ ᱵᱷᱟᱜᱽ ᱮᱱᱟ, ᱫᱷᱚᱨᱚᱢ ᱤᱫᱤ ᱠᱟᱛᱮ ᱵᱟᱨᱭᱟ ᱫᱤᱥᱚᱢ ᱵᱮᱱᱟᱣ ᱮᱱᱟ, ᱛᱮᱦᱮᱧ ᱯᱟᱠᱤᱥᱛᱟᱱ ᱵᱮᱱᱟᱣ ᱮᱱᱟ, ᱢᱤᱫ ᱯᱟᱦᱴᱟ ᱦᱩᱭᱱᱟ ᱵᱷᱟᱨᱚᱛ᱾ ᱛᱚ ᱩᱱ ᱡᱚᱦᱚᱜ ᱱᱚᱣᱟ ᱜᱮ ᱯᱨᱚᱫᱷᱟᱱ ᱢᱚᱱᱛᱨᱤ ᱡᱮ ᱱᱮᱦᱨᱩᱭ ᱛᱟᱦᱮᱸ ᱠᱟᱱᱟ ᱟᱨ ᱞᱤᱭᱟᱠᱚᱛ ᱚᱞᱤ ᱠᱷᱟᱸ, ᱩᱱᱠᱤᱱᱟᱜ ᱢᱤᱫᱴᱟᱝ ᱮᱜᱽᱨᱤᱢᱮᱱᱴ ᱦᱩᱭ ᱞᱮᱱᱟ᱾ ᱛᱮᱦᱮᱧ ᱟᱵᱚᱣᱟᱜ ᱫᱤᱥᱚᱢ ᱵᱟᱨ ᱵᱷᱟᱜᱽ ᱟᱠᱟᱱᱟ, ᱯᱟᱠᱤᱥᱛᱟᱱ ᱟᱨ ᱵᱷᱟᱨᱚᱛ᱾ ᱠᱤᱱᱛᱩ ᱯᱟᱠᱤᱥᱛᱟᱱ ᱨᱮ ᱡᱟᱦᱟᱸ ᱥᱚᱝᱠᱷᱟ ᱞᱚᱜᱷᱩ ᱠᱚ ᱛᱟᱦᱮᱸᱭᱮᱱᱟ, ᱢᱮᱱᱫᱚ ᱦᱤᱱᱫᱩ, ᱯᱟᱨᱥᱤ, ᱠᱷᱨᱤᱥᱴᱤᱭᱟᱱ, ᱥᱤᱠᱷ, ᱤᱥᱟᱭ, ᱡᱟᱦᱟᱸ ᱠᱚ ᱛᱟᱦᱮᱸᱭᱮᱱᱟ, ᱩᱱᱠᱩ ᱫᱚᱠᱚ ᱦᱩᱭᱩᱜ ᱠᱟᱱᱟ ᱥᱚᱝᱠᱷᱟ ᱞᱚᱜᱷᱩ᱾ ᱟᱨ ᱱᱚᱰᱮ ᱡᱟᱦᱟᱸ ᱟᱯᱮᱨᱮᱱ ᱚᱞᱯᱚ ᱥᱚᱝᱠᱷᱚᱠ ᱠᱚ ᱛᱟᱦᱮᱸᱭᱮᱱᱟ, ᱢᱩᱥᱚᱞᱢᱟᱱ ᱠᱚ, ᱩᱱᱠᱩ ᱦᱚᱸ ᱱᱚᱰᱮ ᱵᱷᱟᱨᱚᱛ ᱨᱮᱫᱚ ᱚᱞᱯᱚ ᱥᱚᱝᱠᱷᱚᱠ ᱢᱮᱱᱛᱮ ᱠᱚ ᱢᱮᱱ ᱠᱮᱜᱼᱟ᱾ ᱛᱚᱵᱮ ᱩᱱᱠᱩᱣᱟᱜ ᱵᱷᱟᱹᱞᱟᱹᱭ ᱞᱟᱹᱜᱤᱫ ᱛᱮ ᱢᱳᱣᱞᱤᱠᱟ ᱚᱫᱷᱤᱠᱟᱨ ᱫᱤᱥᱚᱢ ᱦᱟᱹᱴᱤᱧ ᱮᱱᱟ, ᱠᱤᱱᱛᱩ ᱡᱟᱦᱟᱸ ᱦᱤᱱᱫᱩ ᱠᱚ ᱚᱸᱰᱮ ᱠᱚ ᱛᱟᱦᱮᱸᱭᱮᱱᱟ, ᱥᱤᱠᱷ ᱠᱚᱠᱚ ᱛᱟᱦᱮᱸᱭᱮᱱᱟ, ᱯᱟᱨᱥᱤ ᱠᱚᱠᱚ ᱛᱟᱦᱮᱸᱭᱮᱱᱟ ᱯᱟᱠᱤᱥᱛᱟᱱ ᱨᱮ, ᱩᱱᱠᱩ ᱦᱚᱸ ᱥᱟᱹᱦᱤ ᱥᱟᱞᱟᱢᱚᱛ ᱢᱳᱣᱞᱤᱠ ᱚᱫᱷᱤᱠᱟᱨ ᱡᱟᱦᱟᱸ ᱢᱮᱱᱟᱜᱼᱟ, ᱯᱟᱠᱤᱥᱛᱟᱱ ᱨᱮᱱ ᱟᱵᱚ ᱢᱩᱥᱚᱞᱢᱟᱱ ᱡᱟᱦᱟᱸ ᱞᱮᱠᱟ ᱥᱩᱵᱤᱫᱷᱟ ᱠᱚ ᱧᱟᱢᱟ, ᱱᱩᱠᱩ ᱦᱚᱲ ᱦᱚᱸ, ᱱᱩᱠᱩ ᱫᱷᱚᱨᱚᱢᱟᱱ ᱦᱚᱲ ᱦᱚᱸ ᱚᱱᱟ ᱥᱩᱵᱤᱫᱷᱟ ᱠᱚ ᱧᱟᱢ ᱢᱟ, ᱱᱚᱣᱟ ᱢᱤᱫᱴᱟᱝ ᱮᱜᱽᱨᱤᱢᱮᱱᱴ ᱦᱩᱭ ᱞᱮᱱᱟ᱾ ᱛᱚᱵᱮ ᱱᱤᱛᱚᱜ ᱚᱱᱠᱟ ᱢᱟᱱᱮ ᱱᱩᱠᱩ ᱴᱚᱨᱪᱟᱨ ᱦᱩᱭᱩᱜ ᱠᱟᱱᱟ᱾ 23% ᱠᱚ ᱛᱟᱦᱮᱸ ᱠᱟᱱᱟ ᱩᱱ ᱡᱚᱠᱷᱟ 1947 ᱨᱮ, ᱱᱤᱛᱚᱜ ᱩᱱᱠᱩ ᱠᱚ ᱦᱩᱭ ᱟᱠᱟᱱᱟ ᱟᱵᱚᱨᱮᱱ ᱱᱩᱠᱩ ᱪᱷᱚᱴᱤ ᱡᱟᱦᱟᱸ ᱢᱟᱱᱮ ᱫᱷᱚᱨᱚᱢ ᱨᱮᱱ ᱦᱚᱲ ᱵᱚ ᱢᱮᱱᱮᱜᱼᱟ ᱱᱚᱰᱮ ᱪᱷᱚᱴᱤ ᱥᱚᱢᱯᱨᱚᱫᱟᱭ ᱦᱚᱲ, 3.7% ᱠᱚ ᱥᱮᱴᱮᱨ ᱟᱠᱟᱱᱟ᱾ ᱚᱠᱟᱭᱮᱱᱟ ᱠᱚ ᱩᱱᱠᱩ ᱦᱚᱲ? ᱛᱚ ᱚᱱᱟ ᱪᱮᱛᱟᱱ ᱨᱮ, ᱫᱷᱚᱨᱚᱢ ᱪᱮᱛᱟᱱ ᱨᱮ ᱮᱴᱠᱮᱴᱚᱬᱮ ᱠᱚ ᱟᱹᱜᱩᱭᱮᱜᱼᱟ᱾ ᱟᱯᱮ ᱠᱚ ᱵᱟᱫᱽᱫᱷᱚᱭᱮᱫ ᱠᱚᱣᱟ ᱠᱚ ᱡᱮ ᱟᱯᱮ ᱢᱩᱥᱚᱞᱢᱟᱱ ᱫᱷᱚᱨᱢᱚ ᱜᱨᱚᱦᱚᱬ ᱯᱮ᱾ ᱚᱱᱟ ᱞᱟᱹᱜᱤᱫ ᱵᱟᱫᱽᱫᱷᱚ ᱠᱟᱛᱮ ᱩᱱᱠᱩ ᱠᱚ ᱧᱤᱨ ᱦᱤᱡᱩᱜ ᱠᱟᱱᱟ ᱟᱵᱚ ᱵᱷᱟᱨᱚᱛ ᱫᱤᱥᱚᱢ ᱛᱮ᱾ ᱡᱩᱫᱤ ᱟᱵᱚᱨᱮᱱ ᱦᱚᱲ ᱠᱟᱱᱟ ᱠᱚ ᱩᱱᱠᱩ, ᱟᱵᱚ ᱡᱟᱦᱟᱸ ᱞᱮᱠᱟ ᱢᱳᱣᱞᱤᱠ ᱚᱫᱷᱤᱠᱟᱨ ᱵᱚᱱ ᱧᱟᱢᱮᱜᱼᱟ, ᱩᱱᱠᱩᱣᱟᱜ ᱦᱚᱸ ᱦᱚᱠ ᱢᱮᱱᱟᱜᱼᱟ᱾ ᱪᱮᱠᱟᱛᱮ ᱱᱚᱣᱟ ᱫᱚ ᱱᱮᱦᱨᱩ ᱟᱨ ᱞᱤᱭᱟᱠᱚᱛ ᱚᱱᱟ ᱫᱚ ᱟᱹᱠᱤᱱ ᱮᱜᱽᱨᱤᱢᱮᱱᱴ ᱨᱮᱠᱤᱱ ᱚᱞ ᱴᱷᱤᱠ ᱟᱠᱟᱫᱼᱟ᱾ ᱟᱨ ᱢᱚᱦᱟᱛᱢᱟ ᱜᱟᱱᱫᱷᱤ ᱦᱚᱸ ᱱᱚᱣᱟᱭ ᱢᱮᱱ ᱞᱮᱫᱟ ᱢᱤᱫᱴᱟᱝ ᱯᱟᱵᱽᱞᱤᱠ ᱢᱤᱴᱤᱝ ᱨᱮ, ᱡᱮ ᱡᱟᱦᱟᱸ ᱚᱸᱰᱮ ᱠᱚ ᱥᱟᱨᱮᱡ ᱟᱠᱟᱱᱟ, ᱩᱱᱠᱩ ᱡᱩᱫᱤ ᱦᱤᱡᱩᱜ ᱥᱟᱱᱟᱭᱮᱫ ᱠᱚᱣᱟ ᱵᱷᱟᱨᱚᱛ ᱫᱤᱥᱚᱢ ᱛᱮ, ᱩᱱᱠᱩ ᱫᱚ ᱟᱵᱚᱣᱟᱜ ᱱᱟᱜᱚᱨᱤᱠ ᱡᱟᱦᱟᱸ ᱞᱮᱠᱟ ᱢᱳᱣᱞᱤᱠ ᱥᱩᱵᱤᱫᱷᱟ ᱠᱚ ᱧᱟᱢᱮᱜᱼᱟ, ᱚᱱᱠᱟ ᱜᱮ ᱱᱚᱰᱮ ᱦᱚᱸ ᱩᱱᱠᱩ ᱦᱚᱸ ᱟᱵᱚ ᱵᱚ ᱥᱟᱞᱟᱜ ᱠᱚᱣᱟ᱾ ᱛᱚᱵᱮ ᱟᱨ ᱢᱤᱫᱴᱟᱝ ᱮᱴᱠᱮᱴᱚᱬᱮ ᱢᱮᱱᱟᱜᱼᱟ᱾ ᱢᱤᱫᱴᱟᱝ ᱢᱟ ᱡᱟᱦᱟᱸ ᱠᱚ ᱥᱚᱨᱚᱬᱟᱨᱛᱷᱤ ᱵᱚ ᱢᱮᱱᱮᱜᱼᱟ, ᱟᱨ ᱢᱤᱫᱴᱟᱝ ᱫᱚ ᱦᱩᱭᱩᱜ ᱠᱟᱱᱟ ᱠᱚ ᱚᱱᱩᱯᱨᱚᱵᱮᱥᱠᱟᱨᱤ᱾ ᱩᱱᱠᱩ ᱡᱟᱦᱟᱸ ᱠᱚ ᱦᱮᱡ ᱟᱠᱟᱱᱟ, ᱚᱱᱩᱯᱨᱚᱵᱮᱥᱠᱟᱨᱤ ᱢᱟᱥᱮ ᱞᱟᱹᱜᱤᱫ ᱠᱚ ᱦᱮᱡ ᱟᱠᱟᱱᱟ, ᱢᱮᱱᱠᱷᱟᱱ ᱵᱷᱤᱥᱟ ᱯᱟᱥᱯᱳᱨᱴ ᱟᱹᱜᱩ ᱠᱟᱛᱮ ᱠᱚ ᱦᱮᱡ ᱟᱠᱟᱱᱟ, ᱠᱤᱱᱛᱩ ᱩᱱᱠᱩ ᱦᱚᱲ ᱢᱟᱥᱮ ᱯᱩᱨᱟᱹᱣ ᱠᱟᱛᱮ ᱦᱚᱸ ᱱᱚᱣᱟ ᱵᱷᱟᱨᱚᱛ ᱫᱤᱥᱚᱢ ᱨᱮᱠᱚ ᱛᱟᱦᱮᱱ ᱠᱟᱱᱟ ᱟᱨ ᱵᱚᱦᱩᱛ ᱞᱮᱠᱟᱱᱟᱜ ᱮᱴᱠᱮᱴᱚᱬᱮ ᱱᱚᱰᱮ ᱠᱚ ᱜᱷᱚᱴᱚᱱᱮᱜᱼᱟ᱾ ᱚᱱᱩᱯᱨᱚᱵᱮᱥᱠᱟᱨᱤ ᱠᱚ ᱩᱱᱠᱩ ᱪᱤᱱᱦᱟᱹ ᱞᱚᱰ ᱞᱟᱹᱜᱤᱫ ᱟᱨ ᱟᱵᱚᱨᱮᱱ ᱦᱚᱲ ᱠᱚ ᱢᱚᱣᱞᱤᱠ ᱚᱫᱷᱤᱠᱟᱨ ᱮᱢ ᱞᱟᱹᱜᱤᱫ ᱛᱮ ᱱᱚᱣᱟ ᱫᱚ ᱛᱮᱦᱮᱧ ᱮᱯᱨᱩᱵᱷ ᱟᱠᱟᱱᱟ᱾ ᱥᱮᱱᱴᱨᱟᱞ ᱜᱚᱵᱷᱚᱨᱱᱢᱮᱱᱴ, ᱨᱟᱡᱽᱡᱚ ᱥᱚᱵᱷᱟ ᱨᱮ, ᱞᱳᱠᱚ ᱥᱚᱵᱷᱟ ᱨᱮ ᱟᱢᱮᱱᱰᱢᱮᱱᱴ ᱦᱩᱭ ᱟᱠᱟᱱᱟ ᱟᱨ ᱜᱨᱚᱦᱚᱱ ᱦᱩᱭ ᱟᱠᱟᱱᱟ ᱡᱚᱛᱚ ᱦᱚᱲᱟᱜ ᱤᱫᱤ ᱠᱟᱛᱮ᱾ ᱱᱚᱣᱟ ᱫᱚ ᱞᱟᱹᱠᱛᱤᱭᱟᱱᱟᱜ ᱠᱟᱱᱟ᱾ ᱪᱮᱠᱟᱛᱮ ᱢᱚᱦᱟᱛᱢᱟ ᱜᱟᱱᱫᱷᱤ ᱦᱚᱸ ᱛᱮᱦᱮᱧ ᱮ ᱢᱮᱱ ᱞᱮᱫᱟ ᱚᱱᱟ ᱠᱟᱛᱷᱟ, ᱱᱮᱦᱨᱩ ᱟᱨ ᱞᱤᱭᱟᱠᱚᱛ ᱦᱚᱸ ᱚᱱᱟ ᱠᱟᱛᱷᱟ ᱠᱤᱱ ᱢᱮᱱᱟ᱾ ᱛᱮᱦᱮᱧ ᱚᱱᱟ ᱠᱟᱨᱡᱚᱠᱟᱨᱤ ᱦᱩᱭ ᱟᱠᱟᱱᱟ᱾ ᱟᱨ ᱟᱵᱚᱨᱮᱱ ᱚᱫᱷᱤᱠᱟᱨ ᱱᱚᱣᱟ ᱞᱟᱹᱜᱩᱭᱮᱱ ᱠᱷᱟᱱ ᱟᱵᱚᱨᱮᱱ ᱦᱚᱲ ᱠᱚ ᱚᱫᱷᱤᱠᱟᱨ ᱠᱚ ᱧᱟᱢ ᱫᱟᱲᱮᱭᱟᱜᱼᱟ᱾ ᱜᱚᱢᱠᱮ, ᱟᱵᱚ ᱟᱹᱫᱤᱵᱟᱹᱥᱤ ᱠᱚᱣᱟᱜ ᱠᱟᱛᱷᱟ, ᱥᱟᱣᱫᱤ ᱟᱨᱚᱵ ᱵᱚ ᱢᱮᱱ, ᱤᱨᱟᱠ ᱵᱚ ᱢᱮᱱ, ᱤᱨᱟᱱ ᱵᱚ ᱢᱮᱱ, ᱪᱮ ᱟᱵᱚ ᱵᱟᱝᱞᱟᱫᱮᱥ ᱵᱚ ᱢᱮᱱ, ᱯᱟᱠᱤᱥᱛᱟᱱ ᱵᱚ ᱢᱮᱱ, ᱚᱱᱟ ᱡᱩᱫᱤ ᱥᱚᱝᱠᱷᱭᱟ ᱵᱚ ᱧᱮᱞᱟ, ᱮᱱᱠᱷᱟᱱ ᱫᱚ ᱯᱟᱨᱥᱮᱱᱴᱮᱡᱽ ᱵᱚᱦᱩᱛ ᱠᱚᱢ ᱜᱮᱭᱟ᱾ ᱛᱚᱵᱮ ᱩᱱᱠᱩ ᱦᱚᱸ ᱡᱩᱫᱤ ᱦᱤᱡᱩᱜ ᱥᱟᱱᱟᱭᱮᱫ ᱠᱚᱣᱟ ᱟᱨ ᱠᱚ ᱦᱮᱡ ᱟᱠᱟᱱᱟ, ᱟᱫᱚ ᱡᱩᱫᱤ ᱛᱮᱦᱮᱧ ᱟᱵᱚ ᱵᱚ ᱡᱟᱦᱟᱸ ᱵᱚ ᱱᱤᱛᱚᱜ ᱟᱵᱚ ᱡᱟᱦᱟᱸ ᱛᱟᱵᱚ ᱟᱵᱚᱣᱟᱜ ᱨᱤᱯᱳᱨᱴ ᱱᱟᱦᱟᱜ ᱢᱮᱱᱟᱜᱼᱟ, ᱨᱤᱯᱳᱨᱴ ᱱᱮᱥᱱᱟᱞ ᱡᱟᱦᱟᱸ ᱵᱚ ᱥᱟᱨᱱᱟ ᱢᱟᱱᱮ ᱟᱵᱚᱣᱟᱜ NRC ᱡᱟᱦᱟᱸ ᱵᱚ ᱢᱮᱱᱮᱫᱼᱟ, ᱱᱮᱥᱱᱟᱞ ᱨᱮᱡᱤᱥᱴᱨᱮᱥᱚᱱ ᱡᱟᱦᱟᱸ ᱤᱭᱟᱹ ᱠᱟᱱ ᱛᱤᱥ ᱠᱷᱚᱱᱟᱜ ᱢᱮᱱᱟᱜᱼᱟ, ᱚᱱᱟ ᱞᱮᱵᱮᱞ ᱛᱮᱵᱚ ᱧᱮᱞᱟ᱾ ᱡᱩᱫᱤ ᱚᱱᱠᱟ ᱦᱚᱸ ᱟᱵᱚᱨᱮᱱ ᱦᱚᱲ ᱦᱚᱸ ᱢᱮᱱᱟᱜ ᱠᱚᱣᱟ ᱵᱟᱦᱨᱮ ᱠᱷᱚᱱ ᱟᱨ ᱠᱚ ᱥᱮᱴᱮᱨ ᱟᱠᱟᱱᱟ ᱱᱚᱰᱮ, ᱮᱱᱠᱷᱟᱱ ᱫᱚ ᱩᱱᱠᱩ ᱦᱚᱸ ᱚᱱᱟ ᱥᱩᱵᱤᱫᱷᱟ ᱫᱚᱠᱚ ᱧᱟᱢᱟ᱾ ᱪᱮᱠᱟᱛᱮ ᱟᱵᱚ ᱫᱚ ᱟᱹᱰᱤ ᱠᱚᱢ ᱜᱮᱭᱟ, ᱥᱚᱦᱮ ᱨᱮ ᱟᱹᱰᱤ ᱠᱚᱢ ᱢᱮᱱᱟᱜ ᱵᱚᱱᱟ ᱵᱟᱦᱨᱮ ᱥᱮᱫ, ᱯᱟᱞᱮᱱ ᱟᱹᱞᱤᱧ ᱢᱮᱱᱟ᱾ ᱠᱤᱱᱛᱩ ᱟᱥᱟᱢ ᱠᱚᱨᱮ, ᱛᱨᱤᱯᱩᱨᱟ ᱠᱚᱨᱮ, ᱢᱮᱜᱷᱟᱞᱚᱭ ᱠᱚᱨᱮ, ᱱᱚᱣᱟ ᱠᱚᱨᱮ ᱫᱚ ᱢᱮᱱᱟᱜ ᱠᱚᱣᱟ᱾ ᱠᱤᱱᱛᱩ ᱯᱩᱨᱵᱚᱛᱛᱚᱨᱚ ᱤᱭᱟᱹ ᱠᱚᱨᱮ ᱫᱚ ᱱᱚᱣᱟ ᱤᱭᱟᱹ ᱫᱚ ᱡᱟᱦᱟᱸ ᱵᱚ ᱢᱮᱱᱮᱫᱼᱟ ᱱᱟᱜᱚᱨᱤᱠ ᱥᱚᱝᱥᱳᱫᱷᱚᱱ ᱟᱭᱤᱱ, ᱚᱸᱰᱮ ᱫᱚ ᱦᱟᱸᱜ ᱱᱚᱣᱟ ᱫᱚ ᱵᱟᱝ ᱞᱟᱹᱜᱩ ᱟᱠᱟᱱᱟ ᱱᱤᱛ ᱫᱷᱟᱹᱨᱤᱡ ᱛᱮ᱾ ᱛᱚᱵᱮ ᱚᱱᱟ ᱯᱚᱨᱚᱵᱚᱨᱛᱤ ᱥᱚᱢᱚᱭ ᱨᱮ ᱪᱮᱫ ᱪᱮᱠᱟᱜᱼᱟ, ᱥᱚᱨᱠᱟᱨ ᱚᱱᱟ ᱫᱚ ᱵᱤᱪᱟᱹᱨᱟ᱾ ᱥᱟᱱᱟᱢ ᱠᱚ ᱟᱵᱚ ᱛᱮᱦᱮᱧ ᱱᱚᱣᱟ ᱤᱫᱤ ᱠᱟᱛᱮ ᱟᱵᱚᱣᱟᱜ ᱵᱚᱛᱚᱨ ᱜᱚᱢᱠᱮ ᱛᱤᱠᱤᱱᱟᱜ ᱢᱚᱪᱟ ᱠᱷᱚᱱ ᱥᱟᱦᱟ ᱠᱟᱜ ᱜᱮ ᱱᱟᱯᱟᱭᱟ᱾ ᱱᱚᱣᱟ ᱤᱫᱤ ᱠᱟᱛᱮ ᱟᱹᱰᱤ ᱜᱟᱱ ᱦᱚᱲᱟᱜ ᱛᱮᱦᱮᱧ ᱵᱚᱛᱚᱨ ᱪᱤᱱᱛᱟᱹ ᱥᱟᱨᱥᱟᱜ ᱠᱟᱱᱟ᱾ ᱟᱨ ᱱᱚᱣᱟ ᱤᱫᱤ ᱠᱟᱛᱮ ᱛᱤᱱᱟᱹᱜ ᱜᱟᱱ ᱦᱚᱲ NRC ᱟᱜ ᱵᱚᱛᱚᱨ ᱱᱚᱝᱠᱟ ᱵᱚᱦᱚᱜ ᱨᱮ ᱥᱟᱢᱵᱟᱣ ᱠᱟᱱᱟ ᱡᱮ ᱩᱱᱠᱩ ᱡᱤᱣᱤ, ᱢᱟᱱᱮ, ᱟᱠᱚᱣᱟᱜ ᱦᱚᱲᱢᱚ ᱠᱷᱚᱱ ᱦᱚᱸᱠᱚ ᱚᱴᱟᱝ ᱠᱟᱜ ᱠᱟᱱᱟ, ᱢᱮᱱᱫᱚ ᱟᱛᱢᱚᱦᱚᱛᱛᱟ ᱫᱷᱟᱹᱨᱤᱡ ᱦᱚᱸᱠᱚ ᱛᱟᱲᱟᱢᱮᱜᱼᱟ᱾ ᱡᱮ NRC ᱨᱮᱱᱟᱜ ᱨᱩᱞ ᱮ ᱢᱮᱱᱮᱜᱼᱟ, 1951 ᱠᱷᱚᱱ 1971 ᱵᱷᱤᱛᱤᱨ ᱨᱮᱱᱟᱜ ᱟᱢᱟᱜ ᱢᱤᱫᱴᱟᱝ ᱠᱟᱜᱚᱡᱟᱛ ᱰᱚᱠᱩᱢᱮᱱᱴ ᱡᱩᱫᱤ ᱵᱟᱢ ᱯᱨᱚᱢᱟᱬ ᱫᱟᱲᱮᱭᱟᱜᱼᱟ, 14ᱴᱤ ᱵᱷᱤᱛᱤᱨ ᱠᱷᱚᱱ, ᱢᱮᱱᱫᱚ ᱟᱢᱟᱜ ᱦᱟᱥᱟ ᱴᱤᱠᱤᱴ ᱦᱩᱭᱮᱱ ᱟᱨ ᱵᱟᱝᱠᱷᱟᱱ ᱵᱷᱳᱴᱟᱨ ᱠᱟᱨᱰ, ᱪᱮᱫ ᱠᱚ ᱦᱟᱱᱟ ᱱᱚᱣᱟ ᱟᱹᱰᱤ ᱜᱟᱱ ᱚᱱᱠᱟ 14ᱴᱤ ᱢᱮᱱᱟᱜ ᱛᱟᱭᱟ ᱨᱩᱞ᱾ 1951 ᱠᱷᱚᱱ 71 ᱵᱷᱤᱛᱤᱨ ᱨᱮᱱᱟᱜ ᱰᱚᱠᱩᱢᱮᱱᱴ ᱡᱩᱫᱤ ᱟᱢ ᱵᱟᱢ ᱯᱨᱚᱢᱟᱬ ᱫᱟᱲᱮᱭᱟᱜᱼᱟ, ᱤᱱᱟᱹᱠᱷᱟᱱ ᱵᱟᱢ ᱥᱚᱫᱚᱨ ᱫᱟᱲᱮᱭᱟᱜᱼᱟ, ᱤᱱᱟᱹᱠᱷᱟᱱ ᱟᱢ ᱫᱚ ᱢᱤᱫᱴᱟᱝ ᱵᱷᱟᱨᱚᱛᱤᱭᱚ ᱱᱟᱜᱚᱨᱤᱠ ᱮᱢ ᱦᱚᱨᱟᱣᱟ ᱟᱨ ᱟᱢ ᱫᱚ ᱚᱱᱩᱯᱨᱚᱵᱮᱥᱠᱟᱨᱤ ᱠᱟᱱᱟᱢ ᱢᱮᱱᱛᱮ ᱟᱭᱤᱱ ᱟᱢᱮ ᱢᱮᱛᱟᱢᱟ᱾ ᱛᱚ ᱱᱚᱝᱠᱟᱱ ᱵᱮᱲᱟ ᱨᱮ ᱧᱮᱞ ᱧᱟᱢᱚᱜ ᱠᱟᱱᱟ ᱟᱹᱰᱤ ᱜᱟᱱ ᱟᱹᱫᱤᱵᱟᱹᱥᱤ ᱦᱚᱲ ᱦᱚᱯᱚᱱ ᱠᱚ, ᱩᱱᱠᱩ ᱢᱟ ᱡᱚᱝᱜᱚᱞ ᱡᱚᱢᱤ ᱚᱫᱷᱤᱠᱟᱨ ᱠᱟᱛᱮ ᱢᱮᱱᱟᱜ ᱠᱚᱣᱟ, ᱟᱫᱚᱢ ᱠᱚᱫᱚ ᱡᱚᱵᱚᱨ ᱫᱚᱠᱷᱚᱞ ᱨᱮ ᱢᱮᱱᱟᱜ ᱠᱚᱣᱟ, ᱟᱫᱚᱢ ᱠᱚᱫᱚ ᱵᱷᱩᱢᱤᱦᱤᱱ ᱠᱟᱱᱟ ᱠᱚ, ᱦᱩᱰᱤᱧ ᱦᱩᱰᱤᱧ ᱠᱩᱸᱵᱟᱹ ᱚᱲᱟᱜ ᱠᱟᱛᱮ ᱠᱚ ᱛᱟᱦᱮᱱ ᱠᱟᱱᱟ᱾ ᱱᱚᱝᱠᱟ ᱢᱤᱫᱴᱤᱡ ᱥᱩᱢᱩᱝ ᱟᱹᱫᱤᱵᱟᱹᱥᱤ ᱠᱟᱛᱷᱟ ᱫᱚ ᱵᱟᱝᱟ, ᱦᱟᱡᱟᱨ ᱦᱟᱡᱟᱨ ᱟᱹᱫᱤᱵᱟᱹᱥᱤ ᱢᱮᱱᱟᱜ ᱠᱚᱣᱟ᱾ ᱟᱨ 1951 ᱠᱷᱚᱱ 1971 ᱡᱩᱫᱤ ᱵᱚᱱ ᱧᱮᱞᱟ, ᱟᱵᱚ ᱩᱱᱠᱩᱣᱟᱜ ᱫᱚ ᱩᱱ ᱵᱮᱲᱟ ᱫᱚ ᱢᱟᱹᱡᱷᱤ ᱠᱚ ᱚᱞ ᱟᱠᱟᱫᱼᱟ ᱟᱨ ᱱᱤᱛᱚᱜ ᱫᱚ ᱴᱩᱰᱩ ᱦᱮᱢᱵᱨᱚᱢ ᱟᱹᱰᱤ ᱜᱟᱱ ᱚᱱᱠᱟ ᱠᱚ ᱚᱞ ᱟᱠᱟᱫᱼᱟ᱾ ᱢᱮᱱᱠᱷᱟᱱ ᱩᱱᱠᱩ ᱛᱮᱦᱮᱧ ᱟᱠᱚᱣᱟᱜ ᱰᱚᱠᱩᱢᱮᱱᱴᱥ ᱡᱩᱫᱤ ᱦᱟᱱᱟ ᱥᱟᱞᱟᱜ ᱮᱢ ᱴᱟᱞᱤᱭᱟ, ᱵᱟᱭ ᱢᱮᱪᱚᱜ ᱠᱟᱱᱟ᱾ ᱤᱱᱟᱹᱠᱷᱟᱱ ᱜᱚᱢᱠᱮ, NRC ᱩᱱᱠᱩ ᱠᱚᱫᱚ ᱪᱮᱫ ᱚᱱᱩᱯᱨᱚᱵᱮᱥᱠᱟᱨᱤ ᱢᱮᱱᱛᱮ ᱜᱨᱚᱦᱚᱱ ᱠᱚᱣᱟ? ᱱᱚᱣᱟ ᱤᱫᱤ ᱠᱟᱛᱮ ᱜᱚᱢᱠᱮ ᱟᱹᱵᱤᱱᱟᱜ ᱡᱟᱦᱟᱱᱟᱜ? ᱦᱚᱸ, ᱱᱤᱛᱚᱜ ᱫᱚ ᱱᱟᱦᱟᱜ ᱢᱤᱫᱴᱟᱝ ᱡᱤᱱᱤᱥ ᱜᱮ, ᱱᱟᱜᱚᱨᱤᱠ ᱥᱚᱝᱥᱳᱫᱷᱚᱱ ᱟᱹᱭᱤᱱ ᱪᱮᱛᱟᱱ ᱨᱮᱜᱮ ᱱᱤᱛᱚᱜ ᱫᱚ ᱡᱚᱛᱚᱣᱟᱜ ᱪᱟᱹᱞᱩ ᱟᱠᱟᱱᱟ᱾ ᱠᱤᱱᱛᱩ ᱱᱚᱣᱟ ᱡᱟᱦᱟᱸ ᱥᱚᱝᱥᱳᱫᱷᱚᱱ ᱟᱹᱭᱤᱱ ᱡᱟᱦᱟᱸ ᱵᱮᱱᱟᱣ ᱮᱱᱟ, ᱡᱟᱦᱟᱸ ᱜᱨᱚᱦᱚᱱ ᱮᱱᱟ ᱯᱟᱨᱞᱟᱢᱮᱱᱴ ᱨᱮᱦᱚᱸ, ᱛᱮᱦᱮᱧ ᱜᱨᱚᱦᱚᱱ ᱮᱱᱟ ᱨᱟᱡᱽᱡᱚ ᱥᱚᱵᱷᱟ ᱨᱮᱦᱚᱸ ᱟᱨ ᱞᱳᱠ ᱥᱚᱵᱷᱟ ᱨᱮᱦᱚᱸ ᱜᱨᱚᱦᱚᱱ ᱟᱠᱟᱱᱟ᱾ ᱟᱫᱚ ᱱᱚᱣᱟ ᱫᱚ ᱚᱛᱤ ᱨᱚᱧᱡᱤᱛ ᱟᱠᱚ ᱟᱵᱚᱨᱤᱱ ᱱᱮᱛᱟ ᱠᱚ, ᱟᱵᱚᱨᱤᱱ ᱵᱤᱵᱷᱤᱱᱱᱚ ᱱᱮᱛᱟ ᱠᱚ, ᱡᱟᱦᱟᱸᱭ ᱠᱚᱝᱜᱨᱮᱥ ᱦᱩᱭᱩᱜ, ᱟᱵᱚᱨᱤᱱ ᱵᱟᱢᱯᱚᱱᱛᱷᱤ ᱦᱩᱭᱩᱜ, ᱡᱟᱦᱮᱨ ᱜᱟᱲ ᱵᱚ ᱦᱤᱲᱤᱧ ᱱᱚᱝᱠᱟ ᱠᱚ ᱵᱚᱛᱚᱨ ᱦᱚᱪᱚᱭᱮᱫ ᱠᱚᱣᱟ᱾ ᱛᱮᱦᱮᱧ ᱡᱩᱫᱤ ᱱᱚᱣᱟ ᱞᱟᱹᱜᱩᱭᱮᱱᱟ, ᱢᱤᱫ ᱫᱤᱱ ᱦᱤᱞᱳᱜ ᱱᱩᱠᱩ ᱡᱟᱦᱟᱸ ᱢᱩᱥᱚᱞᱢᱟᱱ ᱠᱚ ᱢᱮᱱᱟᱜ ᱠᱚᱣᱟ ᱵᱷᱟᱨᱚᱛ ᱨᱮ, ᱩᱱᱠᱩ ᱫᱚ ᱯᱟᱠᱤᱥᱛᱟᱱ ᱪᱟᱞᱟᱣ ᱛᱮ ᱦᱩᱭ ᱟᱠᱚᱣᱟ᱾ ᱱᱚᱜᱼᱚ ᱱᱚᱝᱠᱟ ᱢᱟᱱᱮ ᱡᱤᱱᱤᱥ ᱪᱮᱫ ᱠᱟᱱᱟ ᱚᱱᱟ ᱵᱟᱝ ᱠᱚ ᱴᱷᱤᱠᱟᱹ ᱟᱠᱟᱫ ᱱᱤᱛᱚᱜ᱾ ᱪᱮᱫ ᱠᱷᱟᱹᱛᱤᱨ ᱱᱚᱣᱟ ᱤᱭᱟᱹ ᱦᱩᱭᱩᱜ ᱠᱟᱱᱟ, ᱩᱱᱠᱩ ᱠᱟᱨᱚᱱ ᱦᱚᱸ ᱡᱩᱫᱤ ᱛᱮᱦᱮᱧ ᱡᱟᱦᱟᱸᱭ ᱠᱚ ᱟᱱᱫᱳᱞᱚᱱᱟ ᱩᱱᱠᱩ ᱵᱤᱱ ᱠᱩᱞᱤ ᱠᱚᱣᱟ, ᱮᱱᱠᱷᱟᱱ ᱱᱚᱣᱟ ᱠᱟᱨᱚᱱ ᱵᱟᱠᱚ ᱞᱟᱹᱭ ᱫᱟᱲᱮᱭᱟᱜᱼᱟ᱾ ᱱᱩᱠᱩ ᱫᱚ ᱠᱷᱟᱹᱞᱤ ᱠᱚ ᱦᱚᱦᱚᱣᱟᱫ ᱠᱚᱣᱟ, "ᱫᱮᱞᱟ ᱵᱚ ᱟᱱᱫᱳᱞᱚᱱ ᱚᱰᱚᱠᱚᱜ ᱯᱮ", ᱠᱤᱱᱛᱩ ᱟᱹᱰᱤᱜᱟᱱ ᱡᱟᱭᱜᱟ ᱨᱮᱵᱚ ᱧᱮᱞᱮᱫᱼᱟ ᱛᱮᱦᱮᱧ ᱱᱚᱝᱠᱟ ᱜᱮ ᱥᱴᱮᱴᱢᱮᱱᱴ ᱠᱚ ᱤᱫᱤᱭᱮᱫᱼᱟ, ᱵᱟᱭᱤᱴ ᱠᱚ ᱤᱫᱤᱭᱮᱫᱼᱟ, ᱠᱤᱱᱛᱩ ᱩᱱᱠᱩ ᱵᱟᱠᱚ ᱞᱟᱹᱭ ᱫᱟᱲᱮᱭᱟᱜ ᱠᱟᱱᱟ ᱱᱚᱣᱟ ᱫᱚ CAA ᱫᱚ ᱪᱮᱫ ᱠᱟᱱᱟ, NRC ᱫᱚ ᱪᱮᱫ ᱠᱟᱱᱟ᱾ ᱩᱱᱠᱩ ᱫᱚ ᱵᱟᱠᱚ ᱞᱟᱹᱭ ᱫᱟᱲᱮᱭᱟᱜ ᱠᱟᱱᱟ, ᱠᱷᱟᱹᱞᱤ ᱩᱱᱠᱩ ᱫᱚᱠᱚ ᱦᱤᱡᱩᱜ ᱠᱟᱱᱟ, ᱠᱤᱱᱛᱩ ᱟᱵᱚᱨᱮᱱ ᱱᱤᱡᱮᱨᱟᱜ ᱯᱚᱞᱤᱴᱤᱠᱟᱞ ᱢᱟᱱᱮ ᱵᱟᱧᱪᱟᱣ ᱞᱟᱹᱜᱤᱫ ᱛᱮ, ᱵᱟᱧᱪᱟᱣ ᱞᱟᱹᱜᱤᱫ ᱵᱤᱵᱷᱤᱱᱱᱚ ᱨᱚᱠᱚᱢ ᱠᱟᱛᱷᱟ ᱠᱚ ᱞᱟᱹᱭ ᱟᱠᱚ ᱠᱟᱱᱟ, ᱮᱲᱮ ᱠᱟᱛᱷᱟ ᱦᱚᱸᱠᱚ ᱢᱮᱛᱟ ᱠᱚ ᱠᱟᱱᱟ, ᱱᱤᱡᱮᱨᱟᱜ ᱯᱟᱨᱴᱤ ᱚᱠᱟ ᱞᱮᱠᱟᱨᱮ ᱵᱟᱧᱪᱟᱣ᱾ ᱛᱮᱦᱮᱧ ᱡᱟᱦᱟᱸ ᱦᱩᱭ ᱟᱠᱟᱱᱟ, ᱚᱱᱟ ᱢᱳᱫᱤ ᱡᱟᱦᱟᱸᱭ ᱞᱟᱹᱜᱩ ᱟᱠᱟᱫ ᱛᱮ, ᱠᱮᱱᱫᱨᱚ ᱨᱮ ᱡᱟᱦᱟᱸ ᱯᱨᱚᱫᱷᱟᱱ ᱢᱚᱱᱛᱨᱤ ᱢᱮᱱᱟᱭ ᱛᱮᱦᱮᱧ ᱞᱟᱹᱜᱩ ᱟᱠᱟᱫ, ᱦᱚᱭᱛᱳ ᱛᱮᱦᱮᱧ ᱱᱚᱣᱟ ᱞᱟᱹᱜᱩ ᱞᱮᱱᱠᱷᱟᱱ ᱠᱟᱹᱡ ᱠᱟᱹᱡ ᱛᱮ ᱛᱮᱦᱮᱧ ᱟᱠᱚᱣᱟᱜ ᱱᱤᱡᱮᱨᱟᱜ ᱥᱛᱷᱤᱛᱤ ᱱᱚᱰᱮ ᱵᱷᱟᱨᱚᱛ ᱵᱚᱨᱥᱚ ᱨᱮ ᱟᱵᱚ ᱴᱷᱤᱠ ᱜᱮᱭᱟ, ᱢᱩᱥᱚᱞᱢᱟᱱ ᱦᱚᱸ ᱩᱱᱠᱩ ᱦᱚᱸ ᱥᱚᱦᱚᱡᱳᱜᱽ ᱠᱚ ᱧᱟᱢᱟ᱾ ᱡᱟᱦᱟᱸ ᱡᱮ ᱚᱱᱟ ᱡᱮ ᱟᱹᱵᱤᱱ ᱵᱤᱱ ᱢᱮᱱ ᱠᱮᱜᱼᱟ, ᱡᱟᱦᱟᱸ ᱰᱮᱴ ᱠᱷᱚᱡᱟᱜ, ᱚᱱᱟ ᱠᱷᱚᱡᱟᱜ ᱡᱟᱦᱟᱸ ᱠᱚ ᱦᱮᱡ ᱟᱠᱟᱱᱟ ᱱᱚᱰᱮ, ᱩᱱᱠᱩ ᱫᱚ ᱟᱵᱚ ᱵᱚ ᱜᱨᱚᱦᱚᱱ ᱠᱚᱣᱟ᱾ ᱩᱱᱠᱩ ᱫᱚ ᱱᱚᱰᱮ ᱫᱚ ᱠᱳᱱᱳ ᱵᱤᱯᱚᱫ ᱨᱮᱱᱟᱜ ᱠᱟᱛᱷᱟ ᱫᱚ ᱵᱟᱝ ᱠᱟᱱᱟ᱾ ᱟᱵᱚ ᱟᱹᱫᱤᱵᱟᱹᱥᱤ ᱦᱚᱸ ᱵᱤᱯᱚᱫ ᱫᱚ ᱵᱟᱠᱚ ᱧᱩᱨᱩᱜᱼᱟ, ᱪᱮ ᱢᱩᱥᱚᱞᱢᱟᱱ ᱠᱚ ᱵᱤᱯᱚᱫ ᱨᱮ ᱵᱟᱠᱚ ᱧᱩᱨᱩᱜᱼᱟ᱾ ᱡᱩᱫᱤ ᱱᱮᱭᱟᱭ ᱨᱮ ᱩᱱᱠᱩ ᱡᱩᱫᱤ ᱠᱚ ᱱᱚᱰᱮ ᱜᱮᱠᱚ ᱛᱟᱦᱮᱸ ᱟᱠᱟᱱᱟ ᱱᱤᱱᱟᱹᱜ ᱥᱟᱞ ᱠᱷᱚᱱ, ᱛᱟᱦᱚᱞᱮ ᱫᱚ ᱩᱱᱠᱩ ᱫᱚ ᱚᱱᱟ ᱥᱩᱵᱤᱫᱷᱟ ᱟᱵᱚ ᱞᱮᱠᱟ ᱠᱚ ᱧᱟᱢᱟ᱾ ᱟᱹᱰᱤ ᱟᱹᱰᱤ ᱥᱟᱨᱦᱟᱣ᱾ ᱥᱟᱶᱛᱮ ᱜᱚᱢᱠᱮ ᱛᱤᱠᱤᱱ ᱟᱵᱚ ᱵᱚᱱ ᱥᱟᱨᱦᱟᱣ ᱠᱤᱱᱟ, ᱛᱮᱦᱮᱧ ᱟᱵᱚ ᱞᱟᱹᱜᱤᱫ ᱫᱟᱢᱟᱱᱟᱜ ᱚᱠᱛᱚ ᱠᱤᱱ ᱮᱢ ᱟᱠᱟᱫ ᱵᱚᱱᱟ᱾ ᱟᱫᱚ ᱟᱵᱚ ᱱᱚᱜᱼᱚᱭ ᱵᱤᱡᱮᱯᱤ ᱥᱚᱨᱠᱟᱨ ᱠᱷᱚᱱ ᱜᱮ ᱟᱵᱚ ᱥᱟᱱᱛᱟᱲ ᱡᱟᱹᱛᱤ ᱨᱮᱱᱟᱜ ᱢᱤᱫᱴᱟᱝ ᱤᱛᱤᱦᱟᱥ ᱵᱮᱱᱟᱣ ᱟᱠᱟᱱᱟ, ᱢᱮᱱ ᱞᱮᱠᱷᱟᱱ ᱵᱚᱱ ᱢᱮᱱᱟ᱾ ᱪᱮᱫᱟᱜ ᱥᱮ ᱱᱚᱣᱟ ᱢᱚᱭᱩᱨᱵᱷᱚᱸᱡᱽ ᱞᱳᱠᱥᱚᱵᱷᱟ ᱠᱷᱚᱱ ᱢᱟᱱᱚᱛᱟᱱ ᱥᱟᱞᱠᱷᱟᱱ ᱢᱩᱨᱢᱩ ᱛᱤᱠᱤᱱ ᱮᱢᱯᱤ ᱛᱟᱦᱮᱸ ᱠᱟᱱ ᱚᱠᱛᱚ ᱨᱮ ᱥᱟᱱᱛᱟᱲ ᱯᱟᱹᱨᱥᱤ ᱵᱷᱟᱨᱚᱛ ᱥᱚᱝᱵᱤᱫᱷᱟᱱ ᱤᱨᱟᱹᱞ ᱫᱷᱟᱯ ᱨᱮ ᱴᱷᱟᱶ ᱮ ᱧᱟᱢ ᱞᱮᱫᱼᱟ᱾ ᱟᱫᱚ ᱜᱚᱢᱠᱮ ᱛᱤᱠᱤᱱ ᱴᱷᱮᱱ ᱠᱷᱚᱱ ᱵᱚᱱ ᱟᱥᱟᱭᱟ, ᱪᱮᱫ ᱜᱚᱢᱠᱮ 2021 ᱵᱷᱤᱛᱤᱨ ᱛᱮ ᱟᱵᱚ ᱵᱚᱱ ᱨᱟᱹᱥᱠᱟᱹ ᱫᱟᱲᱮᱭᱟᱜᱼᱟ, ᱱᱩᱭ ᱵᱤᱡᱮᱯᱤ ᱥᱚᱨᱠᱟᱨ ᱚᱱᱠᱟᱱ ᱡᱟᱦᱟᱱᱟᱜ ᱟᱵᱚᱭ ᱠᱟᱹᱢᱤ ᱫᱟᱲᱮᱭᱟᱵᱚᱱᱟ, ᱡᱮ ᱵᱚᱱ ᱠᱟᱹᱢᱤ ᱫᱟᱲᱮᱭᱟᱵᱚᱱᱟᱭ ᱠᱟᱛᱷᱟ ᱫᱚ ᱵᱟᱝ, ᱠᱟᱹᱢᱤ ᱟᱹᱜᱩ ᱟᱠᱟᱫ ᱵᱚᱱᱟᱭ, ᱡᱮᱦᱮᱛᱩ ᱥᱟᱱᱛᱟᱲ ᱯᱟᱹᱨᱥᱤ ᱮᱭᱤᱴ ᱥᱤᱰᱩᱞ ᱨᱮᱦᱚᱸ ᱴᱷᱟᱶ ᱮ ᱮᱢ ᱟᱠᱟᱫ ᱵᱚᱱᱟ᱾ ᱜᱚᱢᱠᱮ, ᱫᱤᱥᱚᱢ ᱦᱚᱲ ᱱᱚᱣᱟ ᱪᱮᱫ ᱟᱠᱚᱣᱟᱜ ᱠᱩᱠᱢᱩ ᱥᱟᱹᱨᱤ ᱫᱟᱲᱮᱭᱟᱜᱼᱟ, 2021 ᱨᱮ ᱥᱟᱨᱱᱟ ᱫᱷᱚᱨᱚᱢ ᱠᱳᱰ ᱢᱮᱱᱛᱮ ᱩᱱᱠᱩ ᱥᱮᱱᱥᱟᱥ ᱨᱮᱠᱚ ᱚᱞ ᱫᱟᱲᱮᱭᱟᱜᱼᱟ? ᱮᱠᱷᱚᱱ ᱱᱚᱣᱟ ᱫᱚ ᱟᱵᱚ ᱠᱮᱱᱫᱨᱚ ᱥᱚᱨᱠᱟᱨᱟᱜ ᱢᱟᱱᱮ ᱯᱟᱣᱟᱨ ᱠᱟᱱᱟ᱾ ᱠᱮᱱᱫᱨᱚ ᱥᱚᱨᱠᱟᱨᱟᱜ ᱪᱮᱛᱟᱱ ᱨᱮ ᱱᱚᱣᱟ ᱫᱚ ᱱᱤᱨᱵᱷᱚᱨ ᱮᱫᱟ᱾ ᱡᱩᱫᱤ ᱟᱵᱚ ᱦᱚᱸ ᱟᱵᱚᱣᱟᱜ ᱫᱷᱚᱨᱚᱢ ᱪᱮᱛᱟᱱ ᱨᱮ, ᱚᱱᱮᱞᱤᱧ ᱢᱮᱱ ᱠᱮᱫ, ᱡᱩᱫᱤ ᱵᱚ ᱮᱠᱡᱩᱴᱚᱜᱼᱟ, ᱛᱮᱦᱮᱧ ᱫᱷᱚᱨᱚᱢ ᱤᱫᱤ ᱠᱟᱛᱮ ᱦᱚᱸ ᱟᱵᱚ ᱡᱩᱫᱤ ᱛᱮᱦᱮᱧ ᱟᱹᱰᱤᱜᱟᱱ ᱥᱠᱩᱞ ᱨᱮᱠᱚ ᱚᱞᱚᱜ ᱠᱟᱱᱟ, ᱡᱟᱦᱟᱸᱭ ᱦᱤᱱᱫᱩᱭᱤᱡᱚᱢ ᱵᱟᱭ ᱚᱞᱮᱫᱼᱟ, ᱱᱚᱝᱠᱟ ᱦᱚᱸᱠᱚ ᱢᱮᱛᱟ ᱠᱚ ᱠᱟᱱᱟ, "ᱟᱯᱮ ᱥᱴᱟᱭᱯᱷᱮᱱᱰ ᱵᱟᱯᱮ ᱧᱟᱢᱟ", ᱱᱚᱝᱠᱟ ᱠᱚ ᱵᱚᱛᱚᱨ ᱦᱚᱪᱚᱭᱮᱫ ᱠᱚᱣᱟ᱾ ᱠᱤᱱᱛᱩ ᱱᱚᱣᱟ ᱞᱟᱹᱜᱤᱫ ᱛᱮᱦᱚᱸ ᱥᱴᱨᱟᱜᱚᱞ ᱫᱚᱨᱠᱟᱨ ᱢᱤᱫᱴᱟᱝ᱾ ᱛᱮᱦᱮᱧᱟᱜ ᱟᱞᱮᱭᱟᱜ ᱫᱷᱚᱨᱚᱢ ᱦᱩᱭᱩᱜ ᱠᱟᱱᱟ ᱥᱟᱨᱱᱟ, ᱠᱤᱱᱛᱩ ᱛᱮᱦᱮᱧ ᱟᱞᱮ ᱠᱚ ᱵᱟᱫᱽᱫᱷᱚᱭᱮᱫ ᱞᱮᱭᱟ ᱡᱮ ᱛᱮᱦᱮᱧ ᱦᱤᱱᱫᱩᱭᱤᱡᱚᱢ ᱚᱞ ᱞᱟᱹᱜᱤᱫ ᱛᱮ᱾ ᱚᱱᱟ ᱞᱟᱹᱜᱤᱫ ᱛᱮ ᱠᱷᱟᱱ ᱛᱮᱦᱮᱧ ᱟᱵᱚᱣᱟᱜ ᱮᱠᱡᱩᱴ ᱦᱩᱭᱩᱜ ᱫᱚᱨᱠᱟᱨ, ᱟᱹᱫᱤᱵᱟᱹᱥᱤ ᱠᱚᱣᱟᱜ ᱮᱠᱡᱩᱴ ᱦᱩᱭᱩᱜᱼᱟ᱾ ᱵᱤᱱᱟᱹ ᱮᱠᱡᱩᱴ ᱠᱟᱛᱮ, ᱵᱤᱱᱟᱹ ᱟᱱᱫᱳᱞᱚᱱ ᱠᱟᱛᱮ ᱢᱤᱫᱴᱟᱝ ᱵᱟᱵᱚ ᱥᱚᱯᱷᱚᱞᱚᱜᱼᱟ᱾ ᱛᱮᱦᱮᱧ ᱡᱮ ᱟᱵᱚ ᱵᱚ ᱧᱟᱢ ᱠᱮᱜᱼᱟ ᱡᱷᱟᱲᱠᱷᱚᱸᱰ, ᱵᱤᱱᱟᱹ ᱟᱱᱫᱳᱞᱚᱱ ᱛᱮᱵᱚ ᱧᱟᱢ ᱠᱮᱜᱼᱟ? ᱵᱟᱝ ᱜᱮ ᱵᱟᱝ᱾ ᱟᱡ ᱫᱚ ᱠᱷᱟᱹᱞᱤ ᱨᱟᱹᱥᱠᱟᱹ ᱛᱮ ᱮᱢᱟᱫ ᱵᱚᱱᱟ᱾ ᱛᱤᱱᱟᱹᱜ ᱥᱚᱦᱤᱫ ᱟᱠᱟᱱᱟ ᱠᱚ, ᱛᱤᱱᱟᱹᱜ ᱡᱮᱞ ᱪᱟᱞᱟᱣ ᱦᱩᱭ ᱟᱠᱟᱱᱟ᱾ ᱟᱹᱞᱤᱧ ᱦᱚᱸ 3 ᱢᱟᱥ ᱞᱤᱧ ᱛᱟᱦᱮᱸ ᱠᱟᱱᱟ ᱡᱷᱟᱲᱠᱷᱚᱸᱰ ᱟᱱᱫᱳᱞᱚᱱ ᱠᱷᱟᱹᱛᱤᱨ᱾ ᱚᱱᱟ ᱞᱟᱹᱜᱤᱫ ᱛᱮ ᱚᱱᱟ ᱡᱩᱫᱤ ᱟᱵᱚᱣᱟᱜ ᱥᱴᱟᱵᱞᱤᱥ ᱛᱟᱦᱮᱱ ᱵᱚᱱᱟ, ᱟᱵᱚᱣᱟᱜ ᱥᱟᱨᱱᱟ ᱫᱷᱚᱨᱚᱢ ᱨᱚᱦᱚᱭ ᱛᱟᱦᱮᱱ ᱵᱚᱱᱟ, ᱮᱱᱠᱷᱟᱱ ᱟᱵᱚ ᱮᱠ ᱦᱩᱭᱩᱜᱼᱟ᱾ ᱟᱵᱚ ᱮᱠ ᱦᱩᱭ ᱠᱟᱛᱮ ᱟᱵᱚ ᱟᱱᱫᱳᱞᱚᱱ ᱛᱮ ᱦᱩᱭᱩᱜᱼᱟ ᱡᱮ ᱥᱚᱨᱠᱟᱨ ᱱᱚᱣᱟᱭ ᱢᱟᱱᱟᱣ ᱢᱟ, ᱫᱷᱚᱨᱚᱢ ᱦᱚᱸᱭ ᱜᱨᱚᱦᱚᱱ ᱢᱟ, ᱛᱮᱦᱮᱧ ᱩᱲᱤᱥᱥᱟ ᱨᱮᱦᱚᱸ, ᱠᱮᱱᱫᱨᱚ ᱥᱚᱨᱠᱟᱨ ᱨᱮᱦᱚᱸ᱾ ᱚᱱᱟ ᱞᱟᱹᱜᱤᱫ ᱛᱮ ᱟᱵᱚᱣᱟᱜ ᱮᱠᱡᱩᱴ ᱫᱚᱨᱠᱟᱨ᱾ ᱟᱫᱚ ᱜᱚᱢᱠᱮ ᱛᱟᱹᱠᱤᱱ ᱟᱵᱚ ᱫᱟᱢᱟᱱᱟᱜ ᱚᱠᱛᱚ ᱠᱤᱱ ᱮᱢ ᱟᱠᱟᱫ ᱵᱚᱱᱟ, ᱚᱱᱟ ᱠᱷᱟᱹᱛᱤᱨ ᱠᱤᱱ ᱥᱟᱨᱦᱟᱣ ᱵᱚᱱ ᱪᱟᱞ ᱟᱠᱤᱱᱟ᱾ ᱟᱫᱚ ᱢᱟ᱾